ᱥᱟᱲᱟ ᱱᱤᱭᱟᱹ ᱫᱷᱟᱣᱟᱜ ᱪᱟᱥ ᱠᱟᱹᱢᱤ ᱫᱚ ᱤᱧ ᱫᱚ ᱯᱩᱨᱟᱹᱧ ᱞᱚᱥ ᱩᱛᱟᱹᱨ ᱮᱱᱟ᱾ ᱞᱚᱥ ᱢᱮᱱ ᱫᱚ ᱤᱭᱟ, ᱮᱠᱞᱟ ᱦᱚᱲ ᱥᱮ, ᱢᱤᱫ ᱫᱷᱟᱣ ᱨᱮ ᱫᱟᱜ ᱠᱮᱜᱼᱟᱭ, ᱡᱷᱚᱛᱚ ᱟᱹᱛᱩ ᱦᱚᱲ ᱡᱟᱠ ᱡᱮ ᱡᱟᱦᱟᱨ ᱵᱟᱹᱫᱽ ᱨᱮᱠᱚ ᱠᱟᱹᱢᱤ ᱠᱚ ᱪᱷᱩᱴᱟᱹᱣ ᱪᱟᱵᱟᱭᱮᱱᱟ᱾ ᱟᱫᱚ ᱤᱧ ᱡᱚᱠᱷᱚᱱ ᱢᱩᱞᱤᱭᱟᱹ ᱵᱟᱠᱷᱨᱟ, ᱤᱧ ᱡᱚᱠᱷᱚᱱ ᱠᱟᱹᱢᱤ ᱵᱟᱠᱷᱨᱟᱧ ᱦᱚᱦᱚᱣᱟᱫ ᱠᱚᱣᱟ, ᱤᱭᱟ, ᱚᱠᱚᱭ ᱦᱚᱸ ᱵᱟᱠᱚ ᱦᱮᱡ ᱞᱮᱱ ᱫᱚ᱾ ᱢᱩᱪᱟᱹᱫ ᱨᱮ ᱟᱫᱚᱧ ᱢᱚᱱᱮ ᱢᱚᱱᱮ ᱛᱤᱧ ᱵᱷᱟᱹᱵᱤ ᱠᱮᱫ ᱛᱮ ᱵᱟᱹᱫᱽ ᱛᱤᱧ ᱠᱟᱢᱥᱟᱣ ᱥᱮᱴᱮᱨᱱᱟ, ᱪᱮᱫᱟᱜ ᱥᱮ ᱮᱠᱞᱟ ᱨᱮᱦᱚᱸᱧ ᱠᱟᱹᱢᱤᱭᱟ᱾ ᱡᱩᱫᱤ ᱱᱤᱛᱚᱜ ᱵᱟᱹᱧ ᱠᱟᱹᱢᱤᱭᱟ, ᱟᱨᱦᱚᱸ ᱫᱟᱜ ᱟᱸᱡᱮᱫ ᱪᱟᱵᱟᱜᱼᱟ, ᱟᱨᱦᱚᱸ ᱵᱟᱹᱧ ᱠᱟᱹᱢᱤ ᱫᱟᱲᱮᱭᱟᱜᱼᱟ᱾ ᱚᱱᱟ ᱠᱷᱟᱹᱛᱤᱨ ᱱᱮᱜᱼᱮ ᱡᱮ ᱫᱟᱜ ᱠᱟᱜ ᱫᱚᱭ ᱱᱟᱥᱮᱱᱟᱜ, ᱱᱤᱭᱟᱹ ᱫᱟᱜ ᱨᱮᱜᱮ ᱛᱚᱲᱟ ᱠᱚ ᱛᱩᱫ ᱠᱟᱛᱮᱫ, ᱵᱟᱹᱫᱽ ᱨᱮ ᱨᱚᱦᱚᱭ ᱪᱟᱵᱟ ᱠᱟᱛᱮᱫ, ᱤᱱᱟᱹ ᱯᱚᱨᱮ ᱡᱮᱭ ᱠᱤ ᱤᱧ ᱫᱚ ᱛᱟᱭᱚᱢ ᱵᱤᱫᱟᱹᱞ ᱠᱟᱹᱴᱤᱡ ᱵᱤᱥᱨᱟᱢᱤᱧ ᱦᱟᱛᱟᱣᱟ᱾ ᱧᱮᱞ ᱢᱮᱥᱮ, ᱧᱮᱞ ᱢᱮᱥᱮ, ᱡᱷᱚᱛᱚ ᱵᱟᱹᱫᱤᱭᱟ ᱠᱚ ᱨᱚᱦᱚᱭ ᱪᱟᱵᱟ ᱠᱮᱫ ᱫᱚ ᱢᱟᱥᱮ, ᱟᱨ ᱤᱧ ᱢᱟ ᱰᱷᱮᱨ ᱰᱷᱮᱨ ᱛᱚᱲᱟᱧ ᱮᱨ ᱠᱟᱣᱱᱟ, ᱟᱨ ᱦᱚᱲ ᱢᱟᱹᱧ ᱮᱠᱞᱟ ᱜᱮ᱾ ᱦᱟᱯᱮ, ᱧᱮᱞ ᱞᱮᱜᱤᱧ ᱪᱮᱫ ᱪᱤᱠᱟᱹᱜ ᱠᱟᱱᱟ᱾ ᱵᱟᱯ ᱨᱮ, ᱮᱠᱞᱟ ᱛᱮᱫᱚᱭᱟ ᱛᱤᱱᱟᱹᱜ ᱮᱢ ᱠᱟᱹᱢᱤᱭᱟ? ᱠᱟᱹᱢᱤ ᱠᱟᱹᱢᱤ ᱛᱤᱧ ᱞᱟᱸᱜᱟ ᱪᱟᱵᱟᱭᱮᱱᱟ᱾ ᱢᱮᱱᱠᱷᱟᱱ ᱱᱤᱱᱟᱹᱜ ᱠᱟᱛᱷᱟ ᱫᱚᱧ ᱵᱟᱲᱟᱭᱟ, ᱡᱩᱫᱤ ᱡᱟᱦᱟᱸᱭ ᱦᱚᱲ ᱵᱟᱠᱚ ᱜᱚᱜᱚᱲᱚ ᱠᱟᱱᱟ ᱠᱟᱹᱢᱤ ᱠᱚ, ᱛᱚᱵᱮ ᱮᱠᱞᱟ ᱜᱮ ᱪᱷᱩᱴᱟᱹᱣ ᱠᱚᱜ ᱢᱮ᱾ ᱟᱨ ᱡᱩᱫᱤ ᱠᱚ ᱜᱚᱜᱚᱲᱚ ᱠᱟᱱᱟ, ᱛᱚᱵᱮ ᱢᱟ ᱵᱮᱥ ᱠᱟᱛᱷᱟ ᱠᱟᱱᱟ᱾ ᱪᱮᱫ ᱵᱮᱥ ᱠᱟᱛᱷᱟ ᱜᱚ? ᱦᱮᱸ? ᱪᱮᱫ ᱵᱮᱥ ᱠᱟᱛᱷᱟ? ᱮ ᱜᱚ, ᱮ ᱜᱚᱢ ᱥᱮᱴᱮᱨ ᱩᱛᱟᱹᱨ ᱮᱱᱟ ᱵᱟ? ᱦᱳᱭ᱾ ᱥᱮᱴᱮᱨ ᱩᱛᱟᱹᱨ ᱮᱱᱟᱢ ᱵᱟ? ᱦᱳᱭ᱾ ᱟᱢᱮᱢ ᱞᱟᱹᱭᱮᱜᱼᱟ, ᱦᱟᱯᱮ ᱠᱟᱹᱢᱤ ᱠᱟᱹᱴᱤᱡ ᱤᱧ ᱜᱚᱲᱚᱣᱟᱭ ᱜᱮ᱾ ᱮ ᱜᱚ᱾ ᱦᱮᱸ? ᱜᱚᱲᱚ ᱫᱚ ᱵᱟᱝᱟ᱾ ᱟᱫᱚ? ᱧᱮᱧᱮᱞ᱾ ᱧᱮᱧᱮᱞᱮᱢ ᱦᱮᱡ ᱟᱠᱟᱱᱟ? ᱦᱳᱭ᱾ ᱠᱟᱹᱢᱤ ᱜᱚᱲᱚ ᱫᱚ ᱵᱟᱝᱟ? ᱵᱟᱝᱟ, ᱤᱧ ᱢᱟᱢ ᱵᱟᱲᱟᱭ ᱜᱮᱭᱟ ᱚᱵᱚᱥᱛᱟ ᱛᱤᱧ ᱪᱮᱫ ᱞᱮᱠᱟ᱾ ᱮ ᱜᱚ, ᱧᱮᱞ ᱢᱮ, ᱦᱮᱸ᱾ ᱦᱮᱨᱮᱞ ᱛᱟᱢ ᱱᱚᱰᱮ ᱵᱟᱹᱫᱽ ᱨᱮ᱾ ᱨᱟᱴ ᱯᱟᱴᱮ ᱪᱷᱩᱴᱟᱹᱣ ᱟᱠᱟᱱᱟᱭ ᱫᱩᱞᱠᱤ ᱵᱟᱹᱭᱦᱟᱹᱲ ᱨᱮ᱾ ᱦᱳᱭ᱾ ᱦᱮᱸ? ᱱᱚᱣᱟ ᱞᱚᱥᱚᱫ ᱨᱮ᱾ ᱦᱳᱭ᱾ ᱟᱫᱚ ᱱᱟᱥᱮᱱᱟᱜ ᱦᱚᱸ ᱫᱟᱭᱟ ᱦᱚᱸ ᱵᱟᱢ ᱵᱩᱡᱷᱟᱹᱣ? ᱮ ᱜᱚ, ᱫᱟᱭᱟ ᱢᱟᱧ ᱵᱩᱡᱷᱟᱹᱣᱮᱫᱼᱟ, ᱢᱮᱱᱠᱷᱟᱱ ᱰᱟᱠᱛᱚᱨᱮ ᱢᱟᱱᱟ ᱟᱠᱟᱫᱤᱧ ᱫᱚ᱾ ᱦᱳᱭ, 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 ᱢᱟᱱᱟ ᱠᱟᱜ ᱢᱮᱭᱟ, ᱢᱟᱱᱟ ᱠᱟᱜ ᱢᱮᱭᱟ, ᱤᱧ ᱵᱟᱰᱟᱭ ᱜᱮ᱾ ᱟᱪᱪᱷᱟ, ᱟᱹᱰᱤ ᱟᱨᱟᱢ ᱨᱮ ᱱᱤᱛ ᱫᱚ ᱟᱢᱟᱜ ᱡᱤᱵᱚᱱ ᱫᱚ ᱟᱹᱰᱤ ᱟᱨᱟᱢ ᱛᱟᱢ ᱵᱟᱥᱮ? ᱟᱫᱚᱧ ᱞᱟᱹᱭᱮᱫᱼᱟ, ᱦᱟᱯᱮ ᱥᱮ ᱧᱮᱞ ᱟᱹᱜᱩᱭ ᱞᱮᱜᱮ᱾ ᱚ ᱦᱚᱸ᱾ ᱟᱫᱚ ᱪᱮᱫ ᱤᱧ ᱞᱟᱹᱭᱮᱫ ᱛᱟᱦᱮᱸᱫ, ᱟᱫᱚ ᱟᱢ ᱫᱚ ᱮᱨᱟ ᱠᱟᱱ ᱛᱤᱧᱟᱢ ᱥᱮ? ᱦᱳᱭ᱾ ᱟᱫᱚ ᱚᱱᱟ ᱰᱟᱠᱛᱚᱨ ᱠᱟᱛᱷᱟ ᱠᱚ ᱠᱟᱹᱴᱤᱡ ᱛᱷᱟᱹᱭᱟᱹ ᱛᱟᱹᱥᱤᱨ ᱠᱟᱛᱮ ᱱᱚᱜᱼᱚᱭ ᱱᱚᱝᱠᱟ ᱢᱤᱫ ᱫᱷᱟᱨᱮ᱾ ᱟᱫᱚ ᱱᱟᱥᱮᱱᱟᱜ ᱡᱩᱫᱤᱢ ᱜᱚᱲᱚ ᱠᱤᱧᱟ, ᱟᱹᱰᱤ ᱱᱟᱯᱟᱭ ᱠᱚᱜᱼᱟ᱾ ᱮ ᱜᱚ, ᱦᱮᱸ? ᱤᱧ ᱫᱚ ᱵᱟᱹᱧ ᱜᱚᱲᱚ ᱫᱟᱲᱮᱭᱟᱢᱟ᱾ ᱵᱟᱝᱟ ᱵᱟ᱾ ᱦᱳᱭ᱾ ᱟᱢ ᱵᱟᱢ ᱴᱷᱤᱠᱟᱹᱭᱟ, ᱪᱮᱫᱟᱜ ᱞᱟᱹᱭ ᱢᱮᱥᱮ? ᱦᱳᱭ, ᱤᱧ ᱴᱷᱤᱠᱟᱹᱭᱮᱫᱼᱟ᱾ ᱦᱳᱭ, ᱛᱚᱵᱮ ᱟᱢ ᱫᱚ ᱠᱚᱭᱚᱜ ᱤᱧ ᱢᱮ, ᱤᱧ ᱫᱚᱧ ᱠᱚᱭᱚᱜ ᱛᱟᱢᱟ ᱢᱟᱥᱮ᱾ ᱤᱧ ᱫᱚᱧ ᱪᱷᱩᱴᱟᱹᱜ ᱠᱟᱱᱟ᱾ ᱦᱮᱸ, ᱦᱮᱸ᱾ ᱮ ᱜᱚ! ᱮ ᱜᱚ, ᱚᱱᱮ ᱚᱱᱟ ᱠᱚᱨᱮ ᱛᱩᱫ ᱢᱮᱥᱮ᱾ ᱚᱠᱟ ᱠᱚᱨᱮ? ᱚᱱᱮ ᱚᱱᱟ, ᱚᱱᱟ᱾ ᱱᱚᱣᱟ ᱜᱤᱧ ᱛᱩᱫᱮᱫ ᱫᱚ, ᱟᱫᱚ ᱚᱠᱟᱧ ᱛᱩᱫᱮᱫ? ᱟᱫᱚ ᱞᱚᱜᱚᱱ ᱧᱚᱜ ᱛᱩᱫ ᱢᱮᱥᱮ, ᱚᱱᱮ ᱚᱸᱰᱮ ᱤᱭᱟᱹ ᱧᱚᱜ᱾ ᱟᱨᱦᱚᱸ ᱞᱚᱜᱚᱱ? ᱦᱳᱭ, ᱫᱟᱹᱨᱭᱟᱹ ᱧᱚᱜ ᱧᱮᱞᱚᱜ ᱠᱟᱱᱟ ᱥᱮ, ᱞᱚᱜᱚᱱ ᱧᱚᱜ ᱛᱩᱫ ᱞᱮᱠᱷᱟᱱ ᱯᱷᱟᱸᱠᱟ ᱧᱚᱜᱚᱜᱼᱟ᱾ ᱟᱫᱚ ᱠᱷᱩᱵ ᱞᱚᱜᱚᱱ ᱵᱟ? ᱦᱳᱭ᱾ ᱟᱪᱪᱷᱟ, ᱟᱪᱪᱷᱟ, ᱴᱷᱤᱠ ᱜᱮᱧ ᱛᱩᱫᱮᱜᱼᱟ᱾ ᱪᱮᱞᱮ, ᱱᱤᱛᱤᱧ ᱛᱩᱫ ᱠᱮᱜᱼᱟ, ᱧᱮᱞ ᱢᱮᱥᱮ᱾ Oh no! ᱦᱮᱸ᱾ ᱱᱤᱛᱚᱜ ᱯᱷᱟᱸᱠᱟᱭᱮᱱᱟ? ᱯᱷᱟᱸᱠᱟᱭᱮᱱᱟ ᱛᱚ? ᱮ ᱜᱚ! ᱦᱮᱸ? ᱟᱢ ᱫᱚ ᱚᱠᱟ ᱞᱮᱠᱟᱢ ᱛᱩᱫᱮᱜᱼᱟ ᱢᱟᱥᱮ? ᱚᱠᱟ ᱞᱮᱠᱟ? ᱚᱱᱮ ᱚᱸᱰᱮ ᱧᱮᱞᱚᱜ ᱠᱟᱱ ᱫᱚ ᱚᱱᱮ᱾ ᱦᱮᱸ᱾ ᱦᱳᱭ, ᱦᱳᱭ᱾ ᱮ ᱜᱚ, ᱱᱚᱝᱠᱟ ᱛᱤᱧ ᱥᱮᱱᱚᱜᱼᱟ ᱛᱩᱫ ᱛᱩᱫ ᱛᱮ, ᱥᱮ ᱦᱟᱸᱰᱮᱧ ᱫᱚᱱ ᱩᱛᱟᱹᱨᱟ ᱢᱟᱲᱟᱝ ᱨᱮ, ᱢᱟᱥᱮ ᱞᱟᱹᱭ ᱢᱮ᱾ ᱵᱟᱝᱟ, ᱛᱩᱫ ᱛᱩᱫ ᱛᱮ᱾ ᱛᱩᱫ ᱛᱩᱫ ᱛᱮ ᱥᱮ? ᱦᱳᱭ᱾ ᱟᱫᱚ ᱤᱧ ᱱᱚᱰᱮᱧ ᱛᱩᱫᱮᱜᱼᱟ, ᱟᱢ ᱱᱚᱰᱮ ᱜᱩᱯᱤ ᱜᱩᱯᱤ ᱛᱮᱢ ᱩᱫᱩᱜ ᱟᱹᱧ ᱠᱟᱱᱟ, ᱦᱟᱱᱟ ᱛᱩᱫ ᱢᱮ, ᱱᱚᱣᱟ ᱛᱩᱫ ᱢᱮ᱾ ᱵᱟᱝᱟ, ᱵᱟᱝᱟ, ᱤᱧ ᱫᱚ ᱪᱤᱞᱤ ᱱᱚᱰᱮ ᱢᱩᱞᱤᱭᱟᱹ ᱠᱟᱹᱫᱤᱧᱟᱢ ᱥᱮ ᱪᱮᱫ? ᱵᱟᱝᱟ᱾ ᱟᱫᱚ? ᱛᱩᱫ ᱢᱮ, ᱛᱩᱫ ᱢᱮ, ᱛᱩᱫ ᱢᱮ᱾ ᱤᱧ ᱠᱚᱭᱚᱜᱮᱫ ᱢᱮᱭᱟ, ᱛᱩᱫ ᱢᱮ᱾ ᱥᱩᱠ ᱛᱮ ᱵᱟᱢ ᱛᱩᱫ ᱦᱚᱪᱚᱧ ᱠᱟᱱᱟ᱾ ᱤᱧ ᱠᱚᱭᱚᱜᱮᱫ ᱢᱮᱭᱟ, ᱛᱩᱫ ᱢᱮ᱾ ᱟᱢ ᱢᱟ ᱚᱲᱟᱜ ᱨᱮᱢ ᱛᱟᱦᱮᱸ ᱠᱟᱱᱟ, ᱱᱚᱰᱮ ᱫᱟᱹᱲ ᱦᱮᱡ ᱫᱚ ᱚᱠᱚᱭ ᱞᱟᱹᱭᱟᱫ ᱢᱮᱭᱟ? ᱟᱫᱚ ᱚᱲᱟᱜ ᱨᱮ ᱮᱠᱞᱟ ᱵᱮᱥ ᱵᱟᱹᱧ ᱵᱩᱡᱷᱟᱹᱣ ᱞᱮᱫᱼᱟ ᱥᱮ᱾ ᱚᱱᱟ ᱠᱷᱟᱹᱛᱤᱨ ᱱᱚᱰᱮᱢ ᱫᱟᱹᱲ ᱦᱮᱡ᱾ ᱦᱳᱭ᱾ ᱟᱢ ᱡᱩᱫᱤ ᱱᱚᱝᱠᱟ ᱦᱚᱨᱦᱚ ᱠᱟᱛᱮ ᱮᱢ ᱛᱩᱫ ᱦᱚᱪᱚᱧᱟ, ᱠᱟᱹᱢᱤ ᱠᱚ ᱫᱟᱹᱲ ᱵᱟᱹᱜᱤ ᱠᱟᱛᱮ ᱵᱟᱦᱨᱮ ᱫᱤᱥᱚᱢᱤᱧ ᱫᱟᱹᱲᱟ ᱦᱟᱸᱜ, ᱵᱟᱲᱟᱭ᱾ ᱵᱟᱝᱟ ᱜᱚ, ᱛᱩᱫ ᱢᱮᱥᱮ, ᱪᱮᱫ ᱦᱚᱸ ᱵᱟᱹᱧ ᱞᱟᱹᱭᱟ᱾ ᱟᱫᱚ ᱟᱢᱮᱢ ᱨᱟᱹᱜᱤ ᱪᱟᱵᱟ ᱦᱚᱪᱚᱧ ᱠᱟᱱᱟ ᱦᱟᱸᱜ᱾ ᱟᱹᱰᱤᱧ ᱛᱩᱫᱮᱜᱼᱟ, ᱵᱩᱡᱷᱟᱹᱣ ᱥᱮ? ᱦᱮᱸ᱾ ᱱᱚᱣᱟ ᱫᱚ ᱞᱚᱥᱚᱫ ᱡᱤᱱᱤᱥ ᱥᱮ, ᱞᱚᱥᱚᱫ ᱨᱮ ᱛᱚ ᱢᱤᱫᱴᱟᱝ ᱵᱚᱞᱚ ᱠᱟᱛᱮ ᱢᱤᱫᱴᱟᱝ ᱛᱩᱫ ᱦᱩᱭᱩᱜᱼᱟ ᱥᱮ? ᱮ ᱜᱚ, ᱦᱮᱸ? ᱮ ᱜᱚ, ᱱᱚᱰᱮ ᱠᱷᱩᱵ ᱫᱟᱹᱨᱭᱟᱹ ᱧᱮᱞᱚᱜ ᱠᱟᱱᱟ, ᱵᱟᱨ ᱵᱤᱸᱰᱟᱹ ᱜᱟᱱ ᱱᱚᱰᱮ ᱛᱩᱫ ᱢᱮ᱾ ᱤᱥ, ᱱᱩᱭ ᱮᱨᱟ ᱛᱤᱧ ᱵᱮᱭᱟ ᱵᱟᱝ ᱜᱟᱱᱚᱜ ᱜᱮᱭᱟ᱾ ᱮ ᱜᱚ, ᱦᱮᱸ? ᱮ ᱜᱚ, ᱦᱮᱸ? ᱟᱢ ᱱᱚᱰᱮᱢ ᱛᱟᱦᱮᱱ ᱠᱷᱟᱱ ᱥᱮ, ᱦᱮᱸ᱾ ᱠᱟᱹᱢᱤ ᱵᱟᱝ ᱜᱟᱱᱚᱜᱼᱟ, ᱠᱟᱹᱢᱤ ᱵᱟᱝ ᱜᱟᱱᱚᱜᱼᱟ᱾ ᱥᱤᱫᱷᱟᱹ ᱠᱟᱛᱷᱟᱧ ᱞᱟᱹᱭ ᱠᱮᱫ, ᱠᱟᱹᱢᱤ ᱵᱟᱝ ᱜᱟᱱᱚᱜᱼᱟ᱾ ᱦᱩᱭᱱᱟ, ᱦᱟᱯᱮ, ᱦᱟᱯᱮ, ᱱᱟᱥᱮᱱᱟᱜ ᱱᱚᱣᱟ ᱛᱚᱞ ᱦᱚᱪᱚᱧ ᱢᱮ᱾ ᱟᱢ ᱱᱚᱰᱮᱢ ᱛᱟᱦᱮᱱ ᱠᱷᱟᱱ ᱮ ᱜᱚ, ᱟᱨ ᱵᱟᱨᱭᱟ ᱜᱟᱱ ᱛᱩᱫ ᱢᱮᱥᱮ᱾ ᱟᱨ ᱵᱟᱨᱭᱟ ᱯᱮᱭᱟ ᱡᱷᱚᱛᱚᱧ ᱛᱩᱫᱮᱜᱼᱟ, ᱢᱮᱱᱠᱷᱟᱱ ᱟᱢ ᱛᱟᱦᱮᱸ ᱛᱩᱞᱩᱡ ᱫᱚ ᱵᱟᱹᱧ ᱠᱟᱹᱢᱤ ᱫᱟᱲᱮᱭᱟᱜᱼᱟ ᱱᱚᱰᱮ᱾ ᱮ ᱜᱚ, ᱮ ᱜᱚ᱾ ᱮ ᱜᱚ, ᱟᱹᱨᱩᱵ ᱮᱱ ᱫᱚ ᱚᱠᱚᱭ ᱠᱟᱹᱢᱤᱭᱟ ᱱᱚᱣᱟ ᱠᱚᱫᱚ? ᱛᱤ ᱱᱚᱰᱮ ᱫᱮᱠᱷᱟᱣ ᱛᱟᱢ ᱛᱤ᱾ ᱦᱮᱸ᱾ ᱚᱸᱰᱮ ᱥᱟᱢᱵᱟᱣ ᱢᱮ᱾ ᱮ ᱜᱚ, ᱫᱮᱞᱟ ᱥᱮ, ᱫᱮᱞᱟ ᱥᱮ᱾ ᱚᱠᱟᱛᱮ? ᱫᱮᱞᱟ, ᱫᱮᱞᱟ᱾ ᱮ ᱜᱚ, ᱛᱚᱲᱟ ᱫᱚ? ᱦᱮᱸ, ᱛᱚᱲᱟᱧ ᱛᱩᱫᱟ, ᱟᱢ ᱢᱟᱲᱟᱝ ᱤᱧ ᱴᱷᱮᱞᱟᱣ ᱤᱫᱤ ᱦᱚᱴᱚ ᱠᱟᱢ ᱜᱮ᱾ ᱟᱨ ᱱᱚᱰᱮ ᱦᱟᱸᱰᱮ ᱱᱟᱰᱮ ᱩᱫᱩᱜ ᱟᱹᱧ ᱠᱟᱱᱟ᱾ ᱵᱟᱝᱟ, ᱵᱟᱝᱟ, ᱫᱮᱞᱟ᱾ ᱮ ᱜᱚ, ᱵᱟᱝᱟ, ᱫᱮᱞᱟ, ᱫᱮᱞᱟ, ᱫᱮᱞᱟ᱾ ᱵᱟᱝᱟ, ᱵᱟᱝᱟ, ᱵᱟᱝᱟᱧ ᱞᱟᱹᱭ ᱠᱮᱜᱼᱟ, ᱵᱟᱝᱟ ᱢᱟᱱᱮ ᱵᱟᱝᱟ, ᱪᱚᱞᱚ ᱚᱲᱟᱜ ᱛᱮ᱾ ᱮ ᱜᱚ᱾ ᱦᱮᱸ? ᱱᱚᱣᱟ ᱫᱚ ᱪᱮᱫ ᱮᱢ ᱪᱤᱠᱟᱹ ᱠᱤᱫᱤᱧᱟ? ᱮ ᱜᱚ, ᱵᱷᱤᱸᱫᱟᱹᱲ ᱮᱱᱟᱢ ᱵᱟ? ᱵᱷᱤᱸᱫᱟᱹᱲ ᱤᱧ ᱵᱟ? ᱵᱷᱤᱸᱫᱟᱹᱲ ᱤᱧ ᱵᱟ? ᱦᱮᱸ᱾ ᱟᱹᱰᱤ ᱨᱟᱹᱥᱠᱟᱹᱢ ᱵᱩᱡᱷᱟᱹᱣᱮᱫᱼᱟ ᱵᱟ? ᱤᱧ ᱢᱟ ᱵᱮᱥ ᱵᱮᱥ ᱛᱤᱧ ᱤᱫᱤ ᱦᱚᱴᱚ ᱠᱟᱢ ᱠᱟᱱ ᱛᱟᱦᱮᱸᱜᱼᱟ ᱚᱲᱟᱜ ᱛᱮ, ᱦᱮᱸ? ᱦᱮᱸ? ᱟᱢ ᱫᱚ ᱱᱚᱰᱮ ᱜᱮ ᱪᱮᱫᱟᱜ ᱛᱟᱦᱮᱸ ᱥᱟᱱᱟᱭᱮᱫ ᱢᱮᱭᱟ? ᱱᱚᱰᱮ ᱫᱟᱠᱟ ᱩᱛᱩᱢ ᱪᱚᱸᱫᱟᱭᱟ ᱥᱮ? ᱮ ᱜᱚ, ᱵᱟᱝᱟ᱾ ᱛᱚᱵᱮ? ᱫᱟᱠᱟ ᱩᱛᱩ ᱠᱚᱫᱚ ᱤᱥᱤᱱ ᱪᱟᱵᱟ ᱟᱠᱟᱱ ᱫᱚ᱾ ᱟᱫᱚ ᱱᱚᱰᱮ ᱪᱮᱫ ᱮᱢ ᱪᱤᱠᱟᱹᱭᱟ? ᱱᱚᱰᱮ ᱫᱚ ᱟᱢ ᱛᱚᱲᱟᱢ ᱛᱩᱫᱮᱭᱟ ᱥᱮ ᱧᱮᱞ ᱢᱮᱭᱟ᱾ ᱛᱚᱲᱟ ᱛᱩᱫ ᱮᱢ ᱱᱚᱰᱮᱢ ᱦᱚᱨᱦᱚ ᱠᱟᱛᱮ ᱟᱫᱚ ᱰᱟᱭᱨᱮᱠᱥᱚᱱ ᱮᱢ ᱤᱢᱟᱹᱧᱟ ᱵᱟ? ᱱᱚᱣᱟ ᱛᱩᱫ ᱢᱮ, ᱦᱟᱱᱟ ᱛᱩᱫ ᱢᱮ, ᱱᱚᱰᱮᱢ ᱵᱟᱹᱜᱤᱭᱟᱜᱼᱟ, ᱦᱟᱸᱰᱮᱢ ᱵᱟᱹᱜᱤᱭᱟᱜᱼᱟ, ᱱᱚᱣᱟ ᱛᱟᱦᱮᱸᱭᱮᱱᱟ, ᱦᱟᱱᱟ ᱛᱟᱦᱮᱸᱭᱮᱱᱟ, ᱱᱚᱰᱮ ᱵᱟᱨᱭᱟ ᱦᱮᱱᱟᱜᱼᱟ, ᱦᱟᱸᱰᱮ ᱯᱮᱭᱟ ᱦᱮᱱᱟᱜᱼᱟ᱾ ᱱᱚᱜᱼᱚᱭ ᱱᱚᱝᱠᱟ ᱵᱟ, ᱱᱚᱝᱠᱟ ᱠᱟᱛᱮ ᱰᱟᱭᱨᱮᱠᱥᱚᱱ ᱮᱢ ᱤᱢᱟᱹᱧ ᱛᱮ ᱤᱧᱟᱹᱜ ᱵᱚᱦᱚᱜ ᱮᱢ ᱠᱷᱟᱨᱟᱯ ᱦᱚᱪᱚᱭ ᱛᱮ ᱟᱫᱚᱢ ᱯᱟᱜᱽᱞᱟ ᱦᱚᱪᱚᱧ ᱛᱮ ᱟᱫᱚ ᱱᱚᱰᱮᱢ ᱫᱚᱱ ᱵᱟᱲᱟ ᱦᱚᱪᱚᱧᱟ᱾ ᱢᱩᱪᱟᱹᱫ ᱨᱮ ᱪᱟᱥ ᱵᱟᱝ ᱦᱩᱭᱩᱜᱼᱟ, ᱢᱩᱪᱟᱹᱫ ᱨᱮ ᱨᱚᱦᱚᱭ ᱵᱟᱝ ᱦᱩᱭᱩᱜᱼᱟ, ᱡᱚᱢᱟᱜ ᱵᱟᱞᱟᱝ ᱧᱟᱢᱟ, ᱟᱫᱚ ᱨᱮᱸᱜᱮᱡ ᱛᱮᱞᱟᱝ ᱜᱩᱡᱩᱜᱼᱟ᱾ ᱚᱱᱟ ᱠᱟᱛᱷᱟ ᱠᱚᱫᱚ ᱵᱟᱝᱟ᱾ ᱛᱚᱵᱮ? ᱪᱮᱫ ᱢᱟᱥᱮᱧ ᱞᱟᱹᱭᱮᱫ ᱛᱟᱦᱮᱸᱫ, ᱟᱫᱚ ᱞᱚᱜᱚᱱ ᱧᱚᱜ ᱤᱧ ᱞᱟᱹᱭᱟᱢ ᱞᱮᱠᱷᱟᱱ ᱞᱚᱜᱚᱱ ᱧᱚᱜ ᱮᱢ ᱛᱩᱫᱟ, ᱟᱞᱟᱝᱟᱜ ᱠᱟᱹᱢᱤ ᱜᱮ ᱥᱚᱦᱚᱡᱚᱜ ᱛᱟᱞᱟᱝᱟ᱾ ᱥᱚᱦᱚᱡᱚᱜᱼᱟ? ᱵᱟᱢ ᱴᱷᱤᱠᱟᱹᱭᱮᱫᱼᱟ, ᱢᱩᱞᱤᱭᱟᱹ ᱡᱷᱚᱛᱚ ᱠᱚ ᱫᱟᱹᱲ ᱪᱟᱵᱟ ᱠᱟᱜᱼᱟ ᱟᱠᱚᱣᱟᱜ ᱵᱟᱹᱫᱽ ᱛᱮ, ᱤᱧ ᱮᱠᱞᱟ ᱱᱚᱰᱮᱧ ᱪᱷᱩᱴᱟᱹᱣ ᱟᱠᱟᱱᱟ᱾ ᱟᱢᱟᱜ ᱚᱵᱚᱥᱛᱟ ᱠᱷᱟᱨᱟᱯ ᱜᱮᱭᱟ, ᱤᱧ ᱞᱟᱥᱴᱮ ᱤᱧᱟᱹᱜ ᱚᱵᱚᱥᱛᱟᱢ ᱠᱷᱟᱨᱟᱯ ᱠᱮᱜᱼᱟ, ᱱᱤᱛᱚᱜ ᱟᱫᱷᱟ ᱫᱚᱧ ᱯᱟᱜᱽᱞᱟ᱾ ᱯᱟᱜᱽᱞᱟᱭᱮᱱᱟ? ᱛᱚᱵᱮ? ᱵᱟᱝᱟ, ᱵᱮᱥ ᱜᱮᱢ ᱨᱚᱲᱮᱫ ᱫᱚ᱾ ᱵᱮᱥ ᱜᱤᱧ ᱨᱚᱲᱮᱫᱼᱟ᱾ ᱟᱨ ᱢᱤᱫ ᱮ ᱜᱚ, ᱟᱨ ᱵᱟᱨ ᱵᱤᱰᱟᱹ ᱜᱟᱱ᱾ ᱟᱨ ᱢᱤᱫ ᱜᱷᱟᱹᱲᱤᱡ ᱡᱩᱫᱤᱢ ᱛᱟᱦᱮᱱᱟ, ᱮ ᱜᱚ, ᱥᱟᱹᱨᱤᱧ ᱞᱟᱹᱭᱮᱜᱼᱟ ᱜᱚ, ᱤᱧ ᱫᱩᱧ ᱯᱟᱜᱽᱞᱟ ᱩᱛᱟᱹᱨᱚᱜᱼᱟ᱾ ᱟᱞᱚᱢ ᱨᱟᱜᱟ, ᱟᱞᱚᱢ ᱨᱟᱜᱟ᱾ ᱫᱟᱠᱟ ᱩᱛᱩᱧ ᱤᱥᱤᱱ ᱟᱠᱟᱫ ᱫᱚ, ᱤᱥᱤᱱ ᱠᱟᱜ ᱟᱢ, ᱞᱩ ᱦᱟᱛᱟᱲ ᱢᱮ, ᱫᱩ ᱞᱩ ᱦᱟᱛᱟᱲ ᱢᱮ, ᱤᱧᱤᱧ ᱛᱩᱫᱮᱜᱼᱟ, ᱫᱩ ᱞᱩ ᱦᱟᱛᱟᱲ᱾ ᱟᱨ ᱵᱟᱨ ᱵᱤᱸᱰᱟᱹ ᱜᱟᱱ ᱛᱩᱫ ᱢᱮᱥᱮᱧ ᱠᱚᱭᱚᱜ ᱦᱟᱛᱟᱲ᱾ ᱵᱟᱝᱟ, ᱵᱟᱝᱟ, ᱠᱚᱭᱚᱜ ᱯᱷᱚᱭᱚᱜ ᱵᱟᱝ ᱦᱩᱭᱩᱜᱼᱟ, ᱵᱮᱥ ᱵᱮᱥ ᱛᱤᱧ ᱢᱮᱛᱟᱢ ᱠᱟᱱᱟ, ᱪᱟᱞᱟᱜ ᱢᱮ᱾ ᱵᱟᱠᱷᱟᱡ ᱤᱧᱟᱹᱜ ᱡᱟᱦᱟᱸ ᱞᱮᱠᱟᱢ ᱚᱵᱚᱥᱛᱟ ᱠᱟᱜᱼᱟ, ᱟᱢ ᱦᱚᱸ ᱚᱱᱠᱟ ᱜᱤᱧ ᱛᱟᱣᱟ ᱩᱛᱟᱹᱨ ᱢᱮᱭᱟ ᱦᱟᱸᱜ᱾ ᱵᱟᱹᱧ ᱵᱟᱛᱟᱣᱟ ᱰᱟᱠᱛᱚᱨᱟᱜ ᱠᱟᱛᱷᱟ ᱠᱚ᱾ ᱤᱧ ᱦᱚᱸᱢ ᱛᱟᱣᱟ ᱤᱧ᱾ ᱛᱟᱣᱟ᱾ ᱥᱮᱱᱚᱜ ᱢᱮ ᱫᱩ᱾ ᱴᱷᱤᱠ ᱜᱮᱭᱟ ᱛᱚᱵᱮ᱾ ᱮ ᱜᱚᱧ ᱪᱟᱞᱟᱜᱼᱟ᱾ ᱪᱟᱞᱟᱜ ᱢᱮ ᱫᱩ᱾ ᱴᱷᱤᱠ ᱜᱮᱭᱟ ᱛᱚᱵᱮ᱾ ᱮ ᱜᱚ, ᱮ ᱜᱚ᱾ ᱚᱠᱟᱛᱮ ᱟᱨᱦᱚᱸ ᱱᱚᱸᱰᱮᱢ ᱠᱟᱢᱪᱷᱟᱣ ᱥᱮᱴᱮᱨ ᱮᱱᱟ ᱢᱟᱥᱮ? ᱯᱤᱰᱜᱟᱹᱣ ᱠᱟᱛᱮ ᱮᱢ ᱦᱮᱡ ᱜᱚᱫ ᱮᱱ ᱫᱚ ᱪᱮᱫ ᱠᱷᱟᱹᱛᱤᱨ ᱢᱟᱥᱮ ᱞᱟᱹᱭ ᱢᱮ? ᱮ ᱜᱚ, ᱚᱱᱠᱟᱢ ᱮᱜᱮᱨᱤᱧ ᱠᱷᱟᱱ ᱵᱟᱹᱧ ᱞᱟᱹᱭᱟᱢᱟ᱾ ᱵᱟᱢ ᱞᱟᱹᱭᱟ? ᱞᱟᱹᱭ ᱢᱮᱥᱮ, ᱞᱟᱹᱭ ᱢᱮ, ᱟᱸᱡᱚᱢ ᱥᱟᱱᱟᱧ ᱠᱟᱱᱟ, ᱞᱟᱹᱭ ᱢᱮ, ᱞᱟᱹᱭ ᱢᱮ, ᱞᱟᱹᱭ ᱢᱮ ᱞᱚᱜᱚᱱ᱾ ᱞᱟᱹᱭᱟᱢᱟᱹᱧ᱾ ᱦᱮᱸ, ᱞᱟᱹᱭ ᱢᱮ ᱞᱚᱜᱚᱱ᱾ ᱵᱟᱢ ᱨᱟᱹᱜᱤᱜᱼᱟ? ᱵᱟᱝᱟ, ᱵᱟᱹᱧ ᱨᱟᱹᱜᱤᱜᱼᱟ, ᱢᱟᱥᱮ ᱞᱚᱜᱚᱱ ᱞᱟᱹᱭ ᱢᱮ᱾ ᱮ ᱜᱚ, ᱩᱱ ᱫᱤᱱ ᱠᱷᱚᱱᱤᱧ ᱠᱟᱹᱢᱤ ᱵᱟᱲᱟ ᱟᱠᱟᱫᱼᱟ, ᱦᱮᱸ? ᱟᱫᱚ ᱢᱤᱫᱴᱤᱡ ᱛᱤ ᱛᱮᱜᱮ ᱛᱚᱲᱟᱧ ᱛᱩᱫ ᱛᱟᱦᱮᱸᱫ᱾ ᱟᱪᱪᱷᱟ, ᱟᱪᱪᱷᱟ᱾ ᱟᱫᱚ ᱵᱟᱨ ᱛᱤ ᱛᱮ ᱛᱚᱲᱟ ᱛᱩᱫ ᱵᱟᱹᱧ ᱵᱟᱲᱟᱭᱟ ᱥᱮ, ᱚᱱᱟᱛᱮ ᱟᱢ ᱴᱷᱮᱱ ᱠᱷᱚᱱᱤᱧ ᱪᱮᱫᱚᱜ ᱠᱟᱱᱟ᱾ ᱚ ᱦᱚᱸ, ᱤᱧ ᱴᱷᱮᱡ ᱠᱷᱚᱡ ᱧᱮᱞ ᱧᱮᱞ ᱛᱮᱢ ᱪᱮᱫᱚᱜ ᱠᱟᱱᱟ ᱵᱟ? ᱦᱳᱭ᱾ ᱤᱱᱟᱹ ᱠᱷᱟᱱ ᱤᱧ ᱞᱮᱠᱟ ᱟᱫᱚ ᱵᱟᱨ ᱛᱤ ᱛᱮ ᱛᱚᱲᱟᱢ ᱛᱩᱫᱟ ᱵᱟ? ᱱᱚᱝᱠᱟ, ᱱᱚᱝᱠᱟ, ᱱᱚᱝᱠᱟ ᱵᱟ? ᱦᱮᱸ? ᱵᱟᱠᱷᱟᱱ ᱫᱚ ᱱᱚᱜᱼᱚ ᱱᱚᱝᱠᱟ ᱜᱤᱧ ᱛᱩᱫᱮᱫ ᱛᱟᱦᱮᱸᱫ ᱥᱮ᱾ ᱚ, ᱱᱮᱜᱼᱮ ᱱᱤᱝᱠᱟᱹ, ᱱᱤᱝᱠᱟᱹ, ᱱᱤᱝᱠᱟᱹ ᱢᱟᱲᱟᱝ ᱫᱚᱢ ᱛᱩᱫᱮᱫ ᱛᱟᱦᱮᱸᱫ ᱵᱟ? ᱦᱳᱭ, ᱦᱳᱭ᱾ ᱱᱤᱛᱚᱜ ᱫᱚ ᱦᱟᱸᱜ ᱱᱚᱝᱠᱟ, ᱱᱚᱝᱠᱟ, ᱱᱚᱝᱠᱟ ᱫᱚ᱾ ᱚᱱᱟ ᱢᱟ ᱴᱷᱤᱠ ᱠᱟᱛᱷᱟ ᱜᱮ ᱡᱮ ᱵᱟᱨ ᱛᱤ ᱛᱮ ᱛᱚᱲᱟ ᱛᱩᱫ ᱮᱢ ᱪᱮᱫᱚᱜᱼᱟ, ᱢᱮᱱᱠᱷᱟᱱ ᱟᱢ ᱡᱮ ᱱᱚᱰᱮ ᱦᱮᱡ ᱠᱟᱛᱮ ᱚᱱᱮ ᱡᱮ ᱰᱟᱭᱨᱮᱠᱥᱚᱱ ᱮᱢ ᱤᱢᱟᱹᱧ ᱠᱟᱱᱟ, ᱚᱱᱟ ᱛᱮᱜᱮ ᱛᱚ ᱡᱷᱚᱛᱚ ᱠᱟᱹᱢᱤ ᱢᱟ ᱵᱚᱨᱵᱟᱫᱚᱜ ᱠᱟᱱ᱾ ᱛᱮᱦᱮᱧ ᱫᱚ ᱱᱤᱛᱚᱜ ᱫᱚ ᱵᱟᱞᱟᱝ ᱵᱟᱹᱜᱤᱭᱟᱢᱟ᱾ ᱮᱱᱟᱝ ᱤᱧ ᱢᱮᱛᱟᱜ ᱢᱮ ᱨᱮᱦᱚᱸ ᱵᱟᱢ ᱪᱟᱞᱟᱣ ᱞᱮᱱᱟ᱾ ᱟᱢ ᱫᱚ ᱱᱚᱜᱼᱚᱭ ᱱᱟ ᱛᱚᱲᱟ ᱛᱮᱜᱮ ᱛᱮᱦᱮᱧ ᱫᱚ ᱟᱢ ᱫᱚ ᱵᱟᱞᱟᱝ ᱵᱟᱹᱜᱤᱭᱟᱢᱟ᱾